ᱡᱚᱦᱟᱨ ᱜᱮ ᱥᱟᱱᱟᱢ ᱵᱚᱭᱦᱟ ᱢᱤᱥᱨᱟ ᱟᱨ ᱢᱟᱱᱚᱛᱟᱱ ᱜᱚᱜᱚ ᱵᱟᱵᱟ ᱠᱚᱛᱤᱧ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱧᱮᱞ ᱠᱟᱱᱟ᱾ ᱛᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱤᱧ ᱧᱮᱞ ᱦᱚᱪᱚ ᱯᱮᱭᱟ ᱡᱮ ᱤᱧ ᱪᱮᱫ ᱞᱮᱠᱟ ᱵᱷᱤᱰᱤᱭᱳᱧ ᱵᱮᱱᱟᱣ ᱮᱫᱟ ᱥᱮ ᱚᱠᱟ ᱡᱟᱭᱜᱟ ᱨᱮ ᱵᱷᱤᱰᱤᱭᱳᱧ ᱵᱮᱱᱟᱣ ᱮᱫᱟ, ᱚᱸᱰᱮᱱᱟᱜ ᱥᱮᱴᱟᱯ ᱪᱮᱫ ᱞᱮᱠᱟᱱᱟ, ᱚᱱᱟ ᱵᱟᱵᱚᱛ ᱨᱮ ᱤᱧᱤᱧ ᱧᱮᱞ ᱦᱚᱪᱚ ᱯᱮᱭᱟ᱾ ᱛᱚ ᱫᱮᱞᱟ ᱵᱮᱜᱚᱨ ᱵᱤᱞᱚᱢ ᱛᱮ ᱵᱷᱤᱰᱤᱭᱳ ᱵᱚᱱ ᱥᱴᱟᱨᱴ ᱞᱟᱹᱜᱤᱫ᱾ ᱢᱟᱲᱟᱝ ᱨᱮ ᱤᱧ ᱫᱚ ᱥᱮᱴᱟᱯ ᱠᱷᱚᱱ ᱵᱟᱦᱨᱮ ᱨᱮ ᱢᱤᱱᱟᱹᱧᱟ᱾ ᱧᱮᱞ ᱫᱟᱲᱮᱭᱟᱜᱼᱟ ᱯᱮ ᱤᱧ ᱠᱷᱚᱱ ᱛᱟᱭᱱᱚᱢ ᱥᱮᱫ ᱨᱮ ᱢᱤᱫᱴᱟᱝ ᱜᱨᱤᱱ ᱥᱠᱨᱤᱱ ᱞᱟᱜᱟᱣ ᱠᱟᱱᱟ᱾ ᱛᱚ ᱜᱨᱤᱱ ᱥᱠᱨᱤᱱ ᱪᱮᱫᱟᱜ ᱠᱚ ᱞᱟᱜᱟᱣᱟ ᱟᱨ ᱜᱨᱤᱱ ᱥᱠᱨᱤᱱ ᱪᱮᱫ ᱠᱟᱱᱟ, ᱡᱚᱛᱚᱧ ᱞᱟᱹᱭ ᱟᱯᱮᱭᱟ ᱱᱤᱭᱟᱹ ᱵᱷᱤᱰᱤᱭᱳ ᱨᱮᱜᱮ᱾ ᱵᱟᱥ ᱢᱟᱲᱟᱝ ᱨᱮ ᱤᱧᱟᱹᱜ ᱥᱮᱴᱟᱯ ᱧᱮᱞ ᱛᱤᱧ ᱯᱮ᱾ ᱢᱤᱫᱴᱟᱝ ᱴᱨᱟᱭᱯᱚᱰ ᱢᱮᱱᱟᱜᱼᱟ ᱱᱚᱰᱮ ᱞᱟᱹᱴᱩ ᱜᱮ, ᱱᱚᱣᱟ ᱨᱮᱭᱟᱜ ᱟᱱᱵᱚᱠᱥᱤᱝ ᱵᱷᱤᱰᱤᱭᱳ ᱦᱚᱸᱯᱮ ᱧᱮᱞ ᱪᱩᱠᱟᱹᱣ ᱠᱟᱜᱼᱟ ᱯᱮ᱾ ᱱᱚᱣᱟ ᱨᱮ ᱢᱳᱵᱟᱭᱤᱞ ᱱᱚᱝᱠᱟᱧ ᱦᱳᱞᱰ ᱠᱟᱛᱮᱧ ᱫᱚᱦᱚᱭᱮᱫᱟ᱾ ᱵᱟᱥ ᱱᱚᱣᱟ ᱨᱮ ᱪᱮᱫ ᱞᱮᱠᱟᱧ ᱦᱳᱞᱰ ᱠᱟᱫᱟ ᱱᱚᱝᱠᱟ ᱜᱮ, ᱴᱷᱤᱠ ᱜᱮᱭᱟ᱾ ᱟᱨ ᱢᱤᱫᱴᱟᱝ ᱢᱟᱨᱮᱱᱟᱜ ᱴᱨᱟᱭᱯᱚᱰ ᱢᱮᱱᱟᱜ ᱛᱤᱧᱟᱹ, ᱠᱟᱹᱴᱤᱡ ᱴᱨᱟᱭᱯᱚᱰ, ᱱᱚᱣᱟ ᱞᱟᱦᱟᱧ ᱤᱭᱩᱡᱮᱫ ᱛᱟᱦᱮᱱᱟ, ᱱᱮᱛᱟᱨ ᱫᱚ ᱱᱚᱣᱟ ᱵᱟᱹᱧ ᱵᱮᱣᱦᱟᱨ ᱮᱫᱟ, ᱴᱷᱤᱠ ᱜᱮᱭᱟ᱾ ᱛᱚ ᱤᱧ ᱟᱥᱚᱜᱼᱟ ᱱᱚᱣᱟ ᱵᱷᱤᱰᱤᱭᱳ ᱦᱚᱛᱮ ᱛᱮ ᱚᱠᱚᱭ ᱤᱭᱩᱴᱤᱭᱩᱵᱟᱨ ᱵᱮᱱᱟᱜ ᱯᱮ ᱢᱮᱱ ᱮᱫᱟ ᱱᱟᱣᱟᱱ ᱠᱚ, ᱟᱨ ᱱᱚᱝᱠᱟ ᱢᱤᱫ ᱡᱟᱭᱜᱟ ᱨᱮ ᱫᱩᱲᱩᱵ ᱠᱟᱛᱮ ᱵᱷᱟᱜᱮᱭᱟᱜ ᱠᱟᱛᱷᱟ, ᱡᱮᱥᱮ ᱱᱚᱰᱮ ᱫᱩᱲᱩᱵ ᱠᱟᱛᱮ ᱟᱭᱢᱟ ᱡᱤᱱᱤᱥᱮᱢ ᱞᱟᱹᱭ ᱫᱟᱲᱮᱭᱟᱜᱼᱟ, ᱱᱤᱭᱩᱡᱽ ᱮᱢ ᱵᱮᱱᱟᱣ ᱫᱟᱲᱮᱭᱟᱜᱼᱟ, ᱱᱚᱰᱮ ᱫᱩᱲᱩᱵ ᱠᱟᱛᱮ ᱱᱤᱭᱩᱡᱽ ᱮᱢ ᱞᱟᱹᱭ ᱫᱟᱲᱮᱭᱟᱜᱼᱟ, ᱥᱮ ᱚᱱᱞᱟᱭᱤᱱ ᱠᱞᱟᱥᱮᱥ ᱮᱢ ᱪᱟᱞᱟᱣ ᱫᱟᱲᱮᱭᱟᱜᱼᱟ ᱱᱚᱰᱮ ᱫᱩᱲᱩᱵ ᱠᱟᱛᱮ᱾ ᱵᱟᱥ ᱟᱯᱱᱟᱨ ᱴᱷᱮᱱ ᱛᱷᱚᱲᱟ ᱜᱟᱱ ᱦᱩᱫᱤᱥ ᱨᱮᱭᱟᱜ ᱫᱟᱲᱮ ᱦᱩᱭᱩᱜ ᱡᱟᱹᱨᱩᱲᱟ᱾ ᱟᱭᱢᱟ ᱡᱤᱱᱤᱥᱮᱢ ᱪᱤᱠᱟᱹᱭᱟ ᱱᱚᱝᱠᱟᱱᱟᱜ ᱥᱮᱴᱟᱯ ᱛᱮ᱾ ᱥᱮ ᱤᱧ ᱡᱟᱦᱟᱱᱟᱜ ᱢᱟᱦᱟᱝᱜᱟ ᱥᱮᱴᱟᱯ ᱫᱚ ᱵᱟᱝ ᱠᱟᱱ ᱛᱤᱧᱟᱹ, ᱥᱮ ᱟᱹᱰᱤ ᱠᱤᱥᱟᱹᱬ ᱦᱚᱲ ᱦᱚᱧ ᱵᱟᱝ ᱠᱟᱱᱟ᱾ ᱵᱟᱥ ᱢᱤᱰᱤᱭᱟᱢ ᱯᱚᱨᱤᱵᱟᱨ ᱠᱟᱱ ᱛᱟᱞᱮᱭᱟ, ᱢᱤᱰᱤᱭᱟᱢ ᱠᱷᱚᱱ ᱦᱚᱸ ᱢᱮᱛᱟᱜ ᱢᱮ ᱛᱷᱟᱨᱰ ᱠᱞᱟᱥ ᱯᱚᱨᱤᱵᱟᱨ ᱠᱟᱱ ᱛᱟᱞᱮᱭᱟ᱾ ᱟᱨ ᱱᱚᱝᱠᱟᱱᱟᱜ ᱯᱚᱨᱤᱵᱟᱨ ᱨᱮ ᱦᱩᱭ ᱠᱟᱛᱮ ᱦᱚᱸ ᱟᱯᱮ ᱠᱚ ᱞᱟᱹᱜᱤᱫ ᱢᱤᱫ ᱵᱟᱨᱭᱟ ᱵᱷᱤᱰᱤᱭᱳᱧ ᱟᱹᱜᱩᱭᱮᱫᱟ, ᱵᱟᱥ ᱛᱤᱱᱟᱹᱜ ᱤᱧᱟᱹᱜ ᱡᱟᱱᱠᱟᱨᱤ ᱛᱟᱦᱮᱱ ᱠᱟᱱᱟ ᱤᱱᱟᱹᱜ᱾ ᱛᱚ ᱚᱱᱟ ᱤᱭᱟᱹᱛᱮ ᱟᱹᱰᱤ ᱢᱚᱡᱽ ᱥᱮᱴᱟᱯ ᱫᱚ ᱵᱟᱝ ᱠᱟᱱ ᱛᱤᱧᱟᱹ᱾ ᱚᱲᱟᱜ ᱯᱮ ᱧᱮᱞ ᱞᱮᱠᱷᱟᱱ ᱪᱮᱛᱟᱱ ᱥᱮᱫ ᱱᱚᱛᱮ ᱧᱮᱞᱚᱜ ᱠᱟᱱᱟ, ᱴᱟᱹᱞᱤ ᱠᱟᱱᱟ, ᱥᱮᱱᱮᱨ ᱢᱮᱱᱟᱜᱼᱟ᱾ ᱟᱨ ᱛᱟᱭᱱᱚᱢ ᱥᱮᱫ ᱯᱮ ᱧᱮᱞ ᱞᱮᱠᱷᱟᱱ ᱱᱚᱰᱮ ᱜᱨᱤᱱ ᱥᱠᱨᱤᱱ ᱢᱮᱱᱟᱜᱼᱟ᱾ ᱱᱚᱣᱟ ᱯᱮ ᱚᱪᱚᱜ ᱞᱮᱠᱷᱟᱱ ᱯᱮ ᱧᱮᱞᱟ ᱯᱩᱸᱰ ᱜᱮ ᱮᱠᱫᱚᱢ ᱢᱟᱨᱮ ᱞᱮᱠᱟᱱᱟᱜ ᱵᱷᱤᱛ ᱢᱮᱱᱟᱜᱼᱟ, ᱟᱹᱰᱤ ᱥᱮᱫᱟᱭ ᱨᱮᱭᱟᱜ ᱵᱷᱤᱛ ᱞᱮᱠᱟ ᱧᱮᱞᱚᱜᱼᱟ᱾ ᱟᱨ ᱚᱱᱟ ᱤᱭᱟᱹᱛᱮ ᱱᱚᱰᱮ ᱫᱚ ᱜᱨᱤᱱ ᱥᱠᱨᱤᱱ ᱞᱟᱜᱟᱣ ᱠᱟᱛᱮᱧ ᱫᱚᱦᱚᱭᱮᱫᱟ᱾ ᱟᱨ ᱚᱠᱟ ᱜᱷᱟᱹᱲᱤᱡ ᱪᱚ ᱵᱮᱠᱜᱨᱟᱣᱩᱱᱰ ᱤᱧᱤᱧ ᱵᱚᱫᱚᱞ ᱮᱫᱟ, ᱤᱧᱟᱹᱜ ᱵᱷᱤᱰᱤᱭᱳ ᱨᱮᱭᱟᱜ ᱵᱮᱠᱜᱨᱟᱣᱩᱱᱰ ᱱᱚᱰᱮ ᱠᱷᱚᱱᱤᱧ ᱵᱚᱫᱚᱞ ᱫᱟᱲᱮᱭᱟᱜ ᱠᱟᱱᱟ᱾ ᱜᱨᱤᱱ ᱥᱠᱨᱤᱱ ᱨᱮᱭᱟᱜ ᱫᱚ ᱱᱚᱣᱟ ᱜᱮ ᱠᱟᱹᱢᱤ ᱠᱟᱱᱟ᱾ ᱟᱨ ᱯᱟᱹᱦᱤᱞ ᱠᱟᱛᱷᱟ ᱢᱟ ᱤᱧᱟᱹᱜ ᱚᱠᱟ ᱫᱤᱣᱟᱨ ᱠᱟᱱᱟ ᱛᱟᱭᱚᱢ ᱱᱟᱠᱷᱟ ᱨᱮᱭᱟᱜ, ᱱᱚᱣᱟ ᱫᱚ ᱵᱟᱝ ᱴᱷᱤᱠᱟ, ᱭᱟᱱᱤ ᱵᱟᱹᱲᱤᱡ ᱜᱮᱭᱟ᱾ ᱢᱟᱲᱟᱝ ᱨᱮᱢᱟ ᱚᱲᱟᱜ ᱜᱮᱪᱚ ᱵᱟᱝ ᱴᱷᱤᱠ ᱛᱤᱧ᱾ ᱢᱟᱲᱟᱝ ᱯᱮ ᱧᱮᱞ ᱞᱮᱠᱷᱟᱱ ᱱᱚᱜᱼᱚᱭ ᱴᱟᱹᱞᱤ ᱚᱲᱟᱜ ᱠᱟᱱᱟ, ᱢᱟᱫ ᱨᱮᱭᱟᱜ ᱥᱮᱱᱮᱨ ᱠᱟᱱᱟ᱾ ᱱᱚᱛᱮ ᱯᱮ ᱧᱮᱞ ᱞᱮᱠᱷᱟᱱ ᱵᱷᱤᱛ ᱦᱚᱸ ᱵᱟᱝ ᱡᱮᱨᱮᱲᱟ᱾ ᱠᱮᱢᱮᱨᱟ ᱨᱮᱯᱮ ᱧᱮᱞ ᱧᱟᱢᱮᱫ ᱠᱟᱱ ᱠᱷᱟᱡ, ᱵᱟᱯᱮ ᱧᱮᱞ ᱧᱟᱢ ᱠᱷᱟᱡ ᱢᱮᱛᱟᱭ ᱱᱟᱥᱮ ᱟᱹᱪᱩᱨ ᱧᱚᱜ ᱢᱮ᱾ ᱧᱮᱞ ᱫᱟᱲᱮᱭᱟᱜ ᱯᱮ, ᱱᱚᱣᱟ ᱫᱚ ᱦᱟᱥᱟ ᱚᱲᱟᱜ ᱦᱚᱸ ᱵᱟᱝ ᱠᱟᱱᱟ, ᱠᱷᱩᱱᱴᱤ ᱚᱲᱟᱜ ᱠᱟᱱᱟ᱾ ᱵᱟᱯᱮ ᱯᱟᱹᱛᱭᱟᱹᱜ ᱠᱟᱱ ᱠᱷᱟᱱ ᱱᱚᱛᱮ ᱧᱮᱞ ᱦᱚᱪᱚ ᱯᱮᱭᱟ, ᱠᱷᱩᱱᱴᱤ ᱢᱮᱱᱟᱜᱼᱟ, ᱱᱚᱰᱮ ᱠᱟᱴ ᱢᱮᱱᱟᱜᱼᱟ, ᱱᱚᱰᱮ ᱠᱷᱩᱱᱴᱤ ᱢᱮᱱᱟᱜᱼᱟ, ᱵᱟᱥ ᱠᱷᱩᱱᱴᱤ ᱚᱲᱟᱜ ᱠᱟᱱᱟ᱾ ᱟᱨ ᱞᱟᱭᱴᱤᱝ ᱨᱮᱭᱟᱜ ᱥᱩᱵᱤᱫᱷᱟ ᱦᱚᱸ ᱵᱟᱹᱱᱩᱜᱼᱟ᱾ ᱞᱟᱭᱤᱱ ᱛᱟᱦᱮᱱ ᱜᱷᱟᱹᱲᱤᱡ ᱜᱮ ᱵᱷᱤᱰᱤᱭᱳᱧ ᱵᱮᱱᱟᱣᱟ, ᱟᱨ ᱠᱷᱟᱱ ᱯᱮ ᱧᱮᱞ ᱠᱟᱜ ᱛᱤᱧ ᱜᱮ ᱞᱟᱭᱤᱱ ᱵᱟᱝ ᱛᱟᱦᱮᱱ ᱜᱷᱟᱹᱲᱤᱡ ᱫᱚ᱾ ᱟᱨ ᱫᱤᱱ ᱨᱮ ᱡᱩᱫᱤ ᱵᱷᱤᱰᱤᱭᱳᱧ ᱥᱩᱴᱤᱝ ᱮᱫ ᱠᱟᱱ ᱠᱷᱟᱡ ᱫᱚ ᱟᱣᱩᱴᱰᱳᱨ ᱥᱩᱴᱤᱝ ᱯᱮ ᱧᱮᱞ ᱛᱤᱧᱟᱹ, ᱵᱟᱦᱨᱮ ᱥᱮᱫ ᱨᱮ ᱛᱟᱦᱮᱱ ᱠᱟᱱᱟ, ᱵᱩᱨᱩ ᱠᱚ ᱥᱮ ᱵᱟᱹᱭᱦᱟᱹᱲ ᱠᱚᱨᱮ ᱤᱧᱟᱹᱜ ᱵᱷᱤᱰᱤᱭᱳ ᱯᱮ ᱧᱮᱞ ᱧᱟᱢ ᱮᱫᱟ᱾ ᱟᱨ ᱞᱟᱭᱴᱤᱝ ᱨᱮᱭᱟᱜ ᱦᱚᱸ ᱥᱩᱵᱤᱫᱷᱟ ᱫᱚ ᱪᱮᱫ ᱦᱚᱸ ᱵᱟᱹᱱᱩᱜᱼᱟ, ᱢᱤᱫᱴᱮᱱ ᱴᱤ ᱵᱟᱞᱵ ᱢᱮᱱᱟᱜᱼᱟ, ᱱᱚᱰᱮ ᱯᱮ ᱧᱮᱞ ᱧᱟᱢᱮᱫ ᱠᱟᱱ ᱠᱷᱟᱡ ᱡᱩᱞᱩᱜ ᱠᱟᱱᱟ ᱟᱹᱰᱤ ᱟᱸᱴ, ᱚᱱᱟ ᱤᱭᱟᱹᱛᱮ ᱯᱮ ᱧᱮᱞ ᱴᱷᱤᱠᱟ ᱥᱮ ᱵᱟᱝ᱾ ᱱᱚᱣᱟ ᱫᱚ ᱴᱤ ᱵᱟᱞᱵ ᱠᱟᱱᱟ, ᱯᱷᱤᱞᱤᱯᱥ ᱨᱮᱭᱟᱜ ᱢᱤᱫᱴᱟᱝ ᱴᱤ ᱵᱟᱞᱵ ᱢᱮᱱᱟᱜᱼᱟ, ᱴᱷᱤᱠ ᱜᱮᱭᱟ᱾ ᱟᱨ ᱵᱚᱭᱟ ᱨᱮᱭᱟᱜ ᱢᱤᱫᱴᱟᱝ ᱢᱟᱭᱤᱠ ᱢᱮᱱᱟᱜ ᱛᱤᱧᱟᱹ᱾ ᱞᱟᱦᱟ ᱢᱟᱭᱤᱠ ᱤᱧ ᱤᱭᱩᱡᱮᱫ ᱛᱟᱦᱮᱱᱟ, ᱠᱟᱹᱴᱤᱡ ᱠᱟᱹᱴᱤᱡ ᱚᱠᱟ ᱢᱟᱭᱤᱠ ᱧᱟᱢᱚᱜ ᱠᱟᱱ ᱛᱟᱦᱮᱱᱟ 200-250 ᱴᱟᱠᱟ ᱛᱮ, ᱵᱟᱥ ᱤᱱᱟᱹᱜᱤᱧ ᱵᱮᱣᱦᱟᱨᱮᱫ ᱛᱟᱦᱮᱱᱟ᱾ ᱱᱮᱛᱟᱨ ᱫᱚ ᱛᱷᱚᱲᱟ ᱜᱟᱱᱤᱧ ᱤᱢᱯᱨᱩᱵᱷ ᱧᱚᱜ ᱠᱟᱫᱟ, ᱚᱱᱟ ᱤᱭᱟᱹᱛᱮ ᱵᱚᱭᱟ ᱵᱟᱭ M1 mic ᱤᱧ ᱵᱮᱣᱦᱟᱨ ᱮᱫᱟ᱾ ᱱᱚᱣᱟ ᱨᱮᱭᱟᱜ ᱫᱚ ᱪᱮᱫ ᱠᱟᱱᱟ, ᱛᱟᱨ ᱟᱹᱰᱤ ᱡᱤᱞᱤᱧ ᱜᱮᱭᱟ᱾ ᱡᱮᱥᱮ ᱱᱤᱛᱤᱧ ᱥᱩᱴᱤᱝ ᱮᱫᱟ, ᱠᱮᱢᱨᱟ ᱚᱠᱚᱭ ᱥᱟᱵ ᱠᱟᱫᱟ ᱩᱱᱤ ᱫᱚ ᱟᱹᱰᱤ ᱛᱟᱭᱱᱚᱢ ᱨᱮ ᱢᱮᱱᱟᱭᱟ, ᱤᱧ ᱫᱚ ᱞᱟᱦᱟ ᱨᱮ ᱢᱤᱱᱟᱹᱧᱟ᱾ ᱟᱨᱦᱚᱸ ᱱᱩᱭ 10-12 ᱯᱷᱤᱴ ᱟᱨᱦᱚᱸ ᱛᱟᱭᱱᱚᱢᱮ ᱥᱮᱱ ᱫᱟᱲᱮᱭᱟᱜᱼᱟ᱾ ᱱᱚᱸᱰᱮ ᱦᱚᱸᱯᱮ ᱧᱮᱞ ᱫᱟᱲᱮᱭᱟᱜᱼᱟ ᱤᱧᱟᱹᱜ ᱯᱚᱠᱮᱴ ᱨᱮ ᱱᱚᱸᱰᱮᱧ ᱞᱟᱜᱟᱣ ᱠᱟᱫᱟ, ᱱᱚᱣᱟ ᱛᱟᱨ ᱫᱚ ᱟᱨᱦᱚᱸ ᱛᱷᱚᱲᱟ ᱜᱟᱱ ᱡᱤᱞᱤᱧᱚᱜᱼᱟ, ᱴᱷᱤᱠ ᱜᱮᱭᱟ᱾ ᱛᱚ ᱱᱤᱝᱠᱟᱱᱟᱜ ᱥᱮᱴᱟᱯ ᱠᱟᱱ ᱛᱤᱧᱟᱹ᱾ ᱟᱨ ᱱᱤᱭᱟᱹ ᱯᱮ ᱧᱮᱞ ᱮᱫᱟ, ᱞᱟᱦᱟ ᱫᱚ ᱱᱚᱣᱟ ᱫᱚ ᱮᱴᱟᱜ ᱠᱟᱹᱢᱤ ᱞᱟᱹᱜᱤᱫ ᱞᱮ ᱵᱮᱱᱟᱣ ᱦᱚᱪᱚ ᱞᱮᱫᱟ᱾ ᱤᱧᱨᱮᱱ ᱵᱚᱭᱦᱟ ᱠᱚᱲᱟ ᱠᱚ ᱫᱚᱠᱟᱱ ᱠᱚ ᱪᱟᱞᱟᱣᱮᱫ ᱛᱟᱦᱮᱱᱟ, ᱩᱱ ᱚᱠᱛᱮ ᱨᱮ ᱠᱚᱢᱯᱤᱭᱩᱴᱟᱨ ᱠᱚ ᱞᱮ ᱫᱚᱦᱚ ᱵᱟᱲᱟᱭᱮᱫ ᱛᱟᱦᱮᱱᱟ, ᱰᱮᱥᱠᱴᱚᱯ ᱠᱚ, ᱟᱨ ᱱᱚᱣᱟ ᱦᱚᱲ ᱡᱮᱢᱚᱱ ᱵᱟᱠᱚ ᱯᱟᱨᱚᱢ ᱫᱟᱲᱮᱭᱟᱜ ᱠᱮᱵᱤᱱ ᱞᱮᱠᱟ ᱞᱮ ᱵᱮᱣᱦᱟᱨᱮᱫ ᱛᱟᱦᱮᱱᱟ᱾ ᱱᱮᱛᱟᱨ ᱫᱚ ᱤᱧ ᱵᱷᱤᱰᱤᱭᱳ ᱥᱩᱴᱤᱝ ᱨᱮ ᱱᱤᱭᱟᱹ ᱜᱤᱧ ᱵᱮᱣᱦᱟᱨ ᱮᱫᱟ᱾ ᱱᱚᱣᱟ ᱫᱚ ᱵᱟᱥ ᱢᱤᱫᱴᱟᱝ ᱠᱤᱪᱨᱤᱡ ᱢᱮᱱᱟᱜ ᱛᱤᱧᱟᱹ, ᱛᱮᱦᱮᱧ ᱱᱚᱰᱮ ᱵᱟᱹᱱᱩᱜᱼᱟ, ᱠᱚᱢᱯᱤᱭᱩᱴᱟᱨᱤᱧ ᱯᱚᱴᱚᱢ ᱟᱠᱟᱫᱟ ᱚᱱᱟ ᱛᱮᱫᱚ᱾ ᱛᱚ ᱚᱱᱟ ᱠᱤᱪᱨᱤᱡ ᱱᱚᱰᱮ ᱠᱷᱟᱹᱞᱤᱧ ᱞᱟᱜᱟᱣᱟᱜ ᱠᱟᱱ ᱛᱟᱦᱮᱱᱟ, ᱛᱚ ᱱᱚᱣᱟ ᱮᱥᱮᱫᱚᱜ ᱠᱟᱱ ᱛᱟᱦᱮᱱᱟ, ᱛᱷᱚᱲᱟ ᱧᱮᱞ ᱨᱮ ᱢᱚᱡᱽ ᱞᱩᱠ ᱧᱮᱞᱚᱜ ᱠᱟᱱ ᱛᱟᱦᱮᱱᱟ, ᱴᱷᱤᱠ ᱜᱮᱭᱟ᱾ ᱟᱨ ᱱᱚᱣᱟ ᱜᱨᱤᱱ ᱥᱠᱨᱤᱱ ᱢᱟ, ᱱᱚᱣᱟ ᱫᱚ ᱚᱥᱟᱨ ᱧᱚᱜ ᱜᱤᱧ ᱠᱤᱨᱤᱧ ᱞᱮᱫᱟ, ᱟᱹᱰᱤ ᱞᱟᱹᱴᱩ ᱛᱟᱦᱮᱸ ᱠᱟᱱᱟ, ᱵᱟᱥ 300 ᱴᱟᱠᱟᱧ ᱠᱷᱚᱨᱪᱟ ᱞᱮᱫᱟ᱾ ᱱᱚᱣᱟ ᱫᱚ ᱞᱳᱠᱟᱞ ᱢᱟᱨᱠᱮᱴ ᱠᱷᱚᱱ ᱠᱤᱨᱤᱧ ᱠᱟᱛᱮ ᱱᱚᱝᱠᱟᱧ ᱥᱤᱞᱟᱹᱭ ᱡᱚᱲᱟᱣ ᱦᱚᱪᱚ ᱞᱮᱫᱟ᱾ ᱛᱟᱭᱱᱚᱢ ᱛᱮ ᱦᱟᱹᱱᱤ ᱱᱟᱹᱭ ᱠᱚ ᱠᱚᱭᱮᱧᱟ, ᱢᱤᱫ ᱦᱤᱥᱟᱹ ᱫᱚ ᱮᱴᱟᱜ ᱦᱚᱲᱤᱧ ᱮᱢᱟᱜ ᱠᱚᱣᱟ, ᱢᱤᱫ ᱦᱤᱥᱟᱹ ᱫᱚ ᱮᱴᱟᱜ ᱦᱚᱲᱤᱧ ᱮᱢᱟᱜ ᱠᱚᱣᱟ᱾ ᱩᱱᱠᱩᱧ ᱢᱮᱛᱟ ᱠᱚᱣᱟ, "ᱢᱟ ᱱᱤᱭᱟᱹ ᱫᱚ ᱵᱷᱤᱰᱤᱭᱳ ᱯᱮ ᱵᱮᱱᱟᱣ ᱥᱮ ᱯᱮ ᱪᱮᱫ ᱞᱮᱠᱟᱭᱟ?" ᱤᱧ ᱵᱟᱥ ᱱᱤᱭᱟᱹ ᱵᱟᱨ ᱯᱟᱹᱴᱤ ᱨᱮᱭᱟᱜ ᱡᱟᱹᱨᱩᱲ ᱛᱟᱦᱮᱸ ᱠᱟᱱᱟ, ᱚᱱᱟ ᱤᱭᱟᱹᱛᱮᱧ ᱫᱚᱦᱚ ᱠᱮᱫᱟ᱾ ᱵᱟᱠᱷᱟᱡ ᱫᱚ ᱟᱹᱰᱤ ᱢᱟᱨᱟᱝ ᱛᱟᱦᱮᱸ ᱠᱟᱱᱟ, ᱢᱤᱫᱴᱟᱝ ᱦᱚᱞ ᱜᱮ ᱯᱩᱨᱟᱹ ᱦᱟᱸᱰᱮ ᱠᱷᱚᱱ ᱱᱟᱸᱰᱮ ᱦᱟᱹᱵᱤᱡ ᱦᱤᱡᱩᱜᱼᱟ, ᱤᱱᱠᱟ ᱛᱟᱦᱮᱸ ᱠᱟᱱᱟ᱾ ᱴᱷᱤᱠ ᱜᱮᱭᱟ, ᱡᱟᱦᱟᱸᱭ ᱯᱮ ᱢᱮᱱᱮᱫ ᱠᱟᱱ ᱠᱷᱟᱡ ᱠᱤᱨᱤᱧ ᱫᱟᱲᱮᱭᱟᱜᱼᱟ ᱯᱮ, ᱟᱨ ᱢᱚᱡᱽ ᱵᱷᱤᱰᱤᱭᱳ ᱯᱮ ᱵᱮᱱᱟᱣ ᱫᱟᱲᱮᱭᱟᱜᱼᱟ, ᱵᱮᱠᱜᱨᱟᱣᱩᱱᱰ ᱟᱹᱰᱤ ᱢᱚᱡᱽ ᱧᱮᱞᱚᱜᱼᱟ᱾ ᱱᱚᱣᱟ ᱜᱨᱤᱱ ᱥᱠᱨᱤᱱ ᱨᱮᱭᱟᱜ ᱢᱚᱛᱞᱚᱵ ᱜᱮ ᱪᱮᱫ ᱦᱩᱭᱩᱜ ᱠᱟᱱᱟ, ᱛᱟᱭᱱᱚᱢ ᱨᱮᱭᱟᱜ ᱵᱮᱠᱜᱨᱟᱣᱩᱱᱰ ᱛᱷᱚᱲᱟ ᱜᱟᱱᱮᱢ ᱵᱚᱫᱚᱞ ᱫᱟᱲᱮᱭᱟᱜᱼᱟ, ᱛᱷᱚᱲᱟ ᱜᱟᱱ ᱫᱚ ᱪᱮᱫ, ᱟᱹᱰᱤ ᱢᱚᱡᱽ ᱪᱮᱫ ᱞᱮᱠᱟ ᱟᱢᱮᱢ ᱰᱤᱡᱟᱭᱤᱱ ᱫᱟᱲᱮᱭᱟᱜᱼᱟ ᱛᱟᱭᱱᱚᱢ ᱥᱮᱫ, ᱵᱟᱥ ᱚᱱᱠᱟ ᱰᱤᱡᱟᱭᱤᱱᱚᱜᱼᱟ᱾ ᱛᱷᱚᱲᱟ ᱜᱟᱱ ᱮᱰᱤᱴᱤᱝ ᱨᱮᱭᱟᱜ ᱠᱟᱢᱟᱞ ᱛᱟᱦᱮᱱ ᱠᱟᱱᱟ᱾ ᱜᱨᱤᱱ ᱥᱠᱨᱤᱱ ᱜᱮ ᱪᱮᱫᱟᱜ, ᱵᱞᱮᱠ ᱥᱠᱨᱤᱱ ᱯᱮ ᱞᱟᱜᱟᱣ ᱫᱟᱲᱮᱭᱟᱜᱼᱟ, ᱦᱳᱣᱟᱭᱤᱴ ᱥᱠᱨᱤᱱ ᱯᱮ ᱞᱟᱜᱟᱣ ᱫᱟᱲᱮᱭᱟᱜᱼᱟ, ᱵᱟᱥ ᱱᱚᱣᱟ ᱥᱠᱨᱤᱱ ᱚᱠᱟ ᱛᱟᱭᱱᱚᱢ ᱥᱮᱫ ᱯᱮ ᱞᱟᱜᱟᱣ ᱮᱫᱟ, ᱢᱤᱫ ᱠᱟᱞᱟᱨ ᱨᱮᱭᱟᱜ ᱦᱩᱭᱩᱜ ᱡᱟᱹᱨᱩᱲᱟ᱾ ᱡᱮᱭᱥᱮ ᱱᱚᱰᱮ ᱯᱷᱟᱸᱠ ᱧᱮᱞᱚᱜ ᱠᱟᱱᱟ ᱛᱷᱚᱨ, ᱛᱚ ᱮᱰᱤᱴᱤᱝ ᱡᱚᱠᱷᱚᱱ ᱱᱚᱰᱮ ᱫᱚ ᱵᱟᱹᱲᱤᱡᱚᱜᱼᱟ᱾ ᱚᱱᱟ ᱤᱭᱟᱹᱛᱮ ᱪᱮᱫ ᱪᱤᱠᱟᱹᱭ ᱦᱩᱭᱩᱜ ᱠᱟᱱᱟ, ᱱᱚᱰᱮ ᱫᱚ ᱡᱟᱦᱟᱱᱟᱜ ᱛᱮᱧ ᱮᱥᱮᱫ ᱠᱟᱜ ᱠᱟᱱᱟ ᱥᱮ ᱞᱟᱛᱟᱨ ᱥᱮᱫ ᱨᱮ ᱯᱤᱱ ᱠᱚ ᱞᱟᱜᱟᱣ ᱠᱟᱛᱮᱧ ᱯᱤᱱ ᱟᱯ ᱠᱟᱜ ᱠᱟᱱᱟ, ᱡᱮᱢᱚᱱ ᱱᱚᱣᱟ ᱫᱚ ᱵᱟᱝ ᱯᱷᱟᱭᱞᱟᱜ ᱟᱨ ᱢᱤᱫ ᱜᱮ ᱧᱮᱞᱚᱜ᱾ ᱛᱟᱭᱱᱚᱢ ᱛᱮ ᱵᱮᱠᱜᱨᱟᱣᱩᱱᱰ ᱫᱚᱧ ᱚᱪᱚᱜ ᱮᱫᱟ ᱟᱨ ᱮᱴᱟᱜ ᱵᱮᱠᱜᱨᱟᱣᱩᱱᱰ ᱤᱧ ᱞᱟᱜᱟᱣ ᱮᱫᱟ᱾ ᱟᱭᱢᱟ ᱵᱷᱤᱰᱤᱭᱳ ᱯᱮ ᱧᱮᱞ ᱠᱟᱜ ᱛᱤᱧᱟᱹ ᱵᱮᱠᱜᱨᱟᱣᱩᱱᱰ ᱚᱪᱚᱜ ᱠᱟᱛᱮ, ᱟᱨ ᱰᱚᱵᱚᱞ ᱨᱳᱞ ᱵᱷᱤᱰᱤᱭᱳ ᱦᱚᱸ ᱯᱟᱥᱮᱡ ᱯᱮ ᱧᱮᱞ ᱟᱠᱟᱫ ᱛᱤᱧᱟᱹ, ᱵᱟᱯᱮ ᱧᱮᱞ ᱠᱟᱜ ᱠᱷᱟᱡ ᱪᱮᱱᱮᱞ ᱨᱮ ᱱᱟᱦᱟᱜ ᱵᱚᱞᱚ ᱠᱟᱛᱮ ᱯᱮ ᱧᱮᱞ ᱠᱮᱫ ᱜᱮ, ᱴᱷᱤᱠ ᱜᱮᱭᱟ᱾ ᱛᱚ ᱱᱤᱭᱟᱹ ᱠᱚ ᱞᱟᱹᱭ ᱨᱮᱭᱟᱜ ᱜᱮ ᱛᱟᱦᱮᱸ ᱠᱟᱱᱟ᱾ ᱟᱨ ᱤᱧ ᱚᱠᱟᱴᱟᱜ ᱤᱧ ᱫᱩᱲᱩᱵᱚᱜ ᱠᱟᱱᱟ, ᱚᱱᱟ ᱫᱚ ᱢᱤᱫᱴᱟᱝ ᱴᱩᱞ ᱠᱟᱱᱟ, ᱵᱟᱥ 100-150 ᱴᱟᱠᱟ ᱛᱮ ᱧᱟᱢᱚᱜᱼᱟ ᱱᱚᱝᱠᱟᱱᱟᱜ ᱴᱩᱞ᱾ ᱟᱨ ᱱᱚᱣᱟ ᱴᱩᱞ ᱨᱮᱦᱚᱸ ᱟᱭᱢᱟ ᱦᱚᱲ ᱠᱚ ᱫᱩᱲᱩᱵᱚᱜ ᱤᱭᱟᱹ ᱛᱮ ᱞᱟᱛᱟᱨ ᱥᱮᱫ ᱫᱚᱠᱚ ᱨᱟᱹᱯᱩᱫ ᱧᱚᱜ ᱠᱟᱫᱟ, ᱮᱱᱦᱚᱸ ᱱᱤᱭᱟᱹ ᱨᱮᱜᱮᱧ ᱫᱩᱲᱩᱵᱚᱜ ᱠᱟᱱᱟ᱾ ᱵᱟᱥ ᱟᱯᱮ ᱡᱟᱦᱟᱸᱭ ᱜᱨᱤᱱ ᱥᱠᱨᱤᱱ ᱟᱜᱟᱨ ᱵᱷᱤᱰᱤᱭᱳ ᱯᱮ ᱥᱩᱴᱤᱝ ᱮᱫ ᱠᱟᱱ ᱠᱷᱟᱡ, ᱟᱯᱮ ᱴᱷᱮᱱ ᱱᱟᱥᱮᱭᱟᱜ ᱤᱧ ᱱᱮᱦᱚᱨᱚᱜᱼᱟ, ᱛᱷᱚᱲᱟ ᱮᱰᱤᱴᱤᱝ ᱨᱮ ᱢᱚᱡᱽ ᱛᱟᱵᱚᱱ ᱯᱮ᱾ ᱟᱨ ᱡᱩᱫᱤ ᱛᱟᱭᱱᱚᱢ ᱥᱮᱭᱟᱜ ᱯᱟᱨᱫᱟ ᱜᱨᱤᱱ ᱜᱮ ᱠᱷᱟᱡ, ᱛᱚ ᱱᱚᱣᱟ ᱴᱤ ᱥᱟᱨᱴ ᱜᱨᱤᱱ ᱟᱞᱚ ᱯᱮ ᱦᱚᱨᱚᱜᱟ, ᱢᱚᱛᱞᱚᱵ ᱱᱚᱣᱟ ᱠᱷᱚᱱ ᱰᱤᱯᱷᱟᱨᱮᱱᱴ ᱠᱟᱞᱟᱨ ᱦᱩᱭᱩᱜ ᱡᱟᱹᱨᱩᱲᱟ, ᱜᱨᱤᱱ ᱫᱚ ᱵᱟᱝ᱾ ᱟᱨ ᱵᱟᱠᱷᱟᱡ ᱡᱚᱛᱚ ᱚᱱᱟ ᱦᱚᱲᱢᱚ ᱨᱮᱭᱟᱜ ᱚᱠᱟ ᱴᱤ ᱥᱟᱨᱴ ᱦᱚᱸ ᱜᱨᱤᱱ ᱜᱮᱭᱟ, ᱱᱚᱣᱟ ᱦᱚᱸ ᱜᱨᱤᱱ ᱜᱮᱭᱟ, ᱟᱨᱮᱢ ᱮᱰᱤᱴᱤᱝ ᱞᱮᱠᱷᱟᱡ ᱵᱟᱥ ᱢᱮᱫᱦᱟ ᱢᱚᱛᱚ ᱧᱮᱞ ᱧᱟᱢᱚᱜᱼᱟ, ᱛᱤ ᱢᱚᱛᱚ ᱧᱮᱞ ᱧᱟᱢᱚᱜᱼᱟ, ᱟᱨ ᱦᱚᱲᱢᱚ ᱜᱟᱭᱮᱵᱚᱜᱼᱟ, ᱵᱟᱥ ᱵᱷᱩᱛ ᱞᱮᱠᱟᱢ ᱧᱮᱞᱚᱜᱼᱟ᱾ ᱚᱱᱟ ᱤᱭᱟᱹᱛᱮ ᱱᱚᱣᱟ ᱚᱠᱟ ᱜᱨᱤᱱ ᱥᱠᱨᱤᱱ ᱯᱮ ᱵᱮᱵᱚᱦᱟᱨ ᱮᱫᱟ, ᱱᱚᱣᱟ ᱫᱩᱲᱩᱵᱟᱜ ᱦᱚᱸ, ᱚᱱᱟ ᱜᱨᱤᱱ ᱥᱠᱨᱤᱱ ᱤᱧ ᱪᱟᱞᱟᱣ ᱡᱚᱠᱷᱮᱡ ᱫᱚ ᱱᱚᱣᱟ ᱫᱚ ᱵᱟᱹᱧ ᱧᱮᱞ ᱧᱟᱢ ᱦᱚᱪᱚᱭᱮᱫᱟ, ᱟᱨ ᱵᱟᱠᱷᱟᱡ ᱫᱚ ᱦᱚᱭ ᱨᱮ ᱫᱩᱲᱩᱵ ᱟᱠᱟᱱ ᱞᱮᱠᱟᱧ ᱧᱮᱞᱚᱜᱼᱟ ᱛᱟᱭᱱᱚᱢ ᱛᱮ, ᱧᱩᱛ ᱨᱮ ᱫᱩᱲᱩᱵ ᱟᱠᱟᱱ ᱞᱮᱠᱟ᱾ ᱜᱨᱤᱱ ᱥᱠᱨᱤᱱ ᱢᱟ ᱪᱮᱫ ᱞᱮᱠᱟᱢ ᱞᱟᱜᱟᱣᱟ ᱛᱟᱭᱱᱚᱢ ᱥᱮᱫ, ᱚᱱᱟ ᱨᱮ ᱫᱩᱲᱩᱵ ᱟᱠᱟᱱ ᱞᱮᱠᱟᱢ ᱧᱮᱞᱚᱜᱼᱟ᱾ ᱛᱚ ᱚᱱᱟ ᱤᱭᱟᱹᱛᱮ ᱜᱨᱤᱱ ᱥᱠᱨᱤᱱ, ᱟᱨ ᱡᱟᱦᱟᱸᱭ ᱡᱩᱫᱤ ᱠᱚᱢᱮᱱᱴ ᱵᱟᱯᱮ ᱠᱚᱢᱮᱱᱴᱟ, ᱧᱮᱞ ᱠᱟᱛᱮ ᱯᱮ ᱛᱷᱤᱨ ᱠᱚᱜᱼᱟ, ᱥᱮ ᱵᱟᱰᱟᱭ ᱵᱟᱝ ᱥᱟᱱᱟ ᱯᱮᱭᱟ, ᱥᱮ ᱯᱮ ᱢᱮᱱᱟ ᱵᱟᱵᱩᱨᱟᱢ ᱫᱟᱭ ᱪᱮᱫ ᱦᱚᱸ ᱵᱟᱭ ᱵᱟᱲᱟᱭᱟ, ᱚᱱᱟ ᱤᱭᱟᱹᱛᱮ ᱯᱟᱥᱮᱡ ᱡᱩᱫᱤ ᱤᱧ ᱴᱷᱮᱱ ᱠᱷᱚᱱ ᱡᱟᱦᱟᱱᱟᱜ ᱡᱟᱱᱠᱟᱨᱤ ᱦᱟᱛᱟᱣ ᱯᱮ ᱢᱮᱱᱮᱫ ᱠᱟᱱ ᱠᱷᱟᱡ, ᱛᱚ ᱠᱚᱢᱮᱱᱴ ᱠᱟᱛᱮ ᱠᱩᱞᱤᱧ ᱯᱮ, ᱛᱤᱱᱟᱹᱜ ᱤᱧ ᱫᱟᱲᱮᱭᱟᱜᱼᱟ ᱟᱯᱮᱭᱟᱜ ᱠᱚᱢᱮᱱᱴ ᱨᱮᱭᱟᱜ ᱡᱟᱵᱟᱵ ᱮᱢᱚᱜ, ᱵᱟᱥ ᱤᱱᱟᱹᱜ ᱡᱟᱵᱟᱵ ᱤᱧ ᱮᱢᱟ ᱯᱮᱭᱟ᱾ ᱟᱨ ᱦᱤᱡᱩᱜ ᱠᱟᱱ ᱟᱴᱷᱣᱟᱨ ᱦᱤᱞᱳᱜ ᱠᱷᱚᱡ ᱢᱤᱫ ᱵᱟᱨᱭᱟ ᱠᱚᱢᱮᱱᱴ ᱠᱚ ᱦᱮᱡ ᱵᱟᱲᱟᱜ ᱠᱟᱱᱟ, ᱛᱚ ᱩᱱᱠᱩ ᱵᱟᱹᱧ ᱥᱟᱢᱱᱮ ᱠᱚᱣᱟ ᱥᱮ ᱵᱟᱹᱧ, ᱮᱭᱥᱮ ᱜᱮ ᱠᱚᱢᱮᱱᱴ ᱦᱤᱡᱩᱜ ᱠᱟᱱᱟ, ᱵᱟᱥ ᱦᱟᱨᱴ ᱞᱟᱭᱤᱠ ᱠᱟᱛᱮᱧ ᱵᱟᱹᱜᱤᱭᱟᱜ ᱠᱟᱱᱟ᱾ ᱛᱚ ᱤᱧ ᱦᱩᱫᱤᱥ ᱠᱟᱫᱟ ᱦᱤᱡᱩᱜ ᱠᱟᱱ ᱟᱴᱷᱣᱟᱨ ᱠᱷᱚᱡ ᱥᱟᱱᱰᱮ ᱠᱚᱢᱮᱱᱴ ᱵᱚᱠᱥ ᱦᱚᱸᱧ ᱞᱟᱹᱭ ᱥᱚᱫᱚᱨᱟ ᱟᱯᱮ ᱥᱟᱢᱟᱝ ᱨᱮ, ᱴᱷᱤᱠ ᱜᱮᱭᱟ? ᱚᱱᱟ ᱨᱮ ᱡᱟᱦᱟᱸᱭ ᱠᱚ ᱠᱩᱞᱤᱭᱮᱫᱤᱧ ᱠᱟᱱᱟ, ᱛᱚ ᱚᱠᱟ ᱢᱟ ᱦᱳᱣᱟᱴᱥᱮᱯ ᱛᱮᱧ ᱞᱟᱹᱭ ᱟᱠᱚ ᱠᱟᱱᱟ, ᱛᱚ ᱚᱱᱠᱟ ᱫᱚ ᱵᱟᱝ, ᱥᱟᱫᱟ ᱤᱧ ᱠᱩᱨᱩᱢᱩᱴᱩᱭᱟ ᱡᱮᱢᱚᱱ ᱵᱷᱤᱰᱤᱭᱳ ᱨᱮᱜᱮ ᱚᱱᱟ ᱠᱚᱧ ᱞᱟᱹᱭ ᱠᱞᱤᱭᱟᱨ, ᱚᱠᱟ ᱫᱚ ᱩᱱᱠᱩ ᱠᱚ ᱠᱩᱞᱤᱭᱤᱧ ᱠᱟᱱᱟ, ᱴᱷᱤᱠ ᱜᱮᱭᱟ? ᱛᱚ ᱡᱟᱫᱟ ᱥᱮᱴᱟᱯ ᱫᱚ ᱤᱧ ᱴᱷᱮᱱ ᱪᱮᱫ ᱦᱚᱸ ᱵᱟᱹᱱᱩᱜᱼᱟ, ᱢᱤᱫᱴᱟᱝ ᱴᱨᱟᱭᱯᱚᱰ ᱟᱨ ᱢᱤᱫᱴᱟᱝ ᱠᱟᱹᱴᱤᱡ ᱴᱨᱟᱭᱯᱚᱰ, ᱢᱤᱫᱴᱟᱝ ᱥᱮᱞᱯᱷᱤ ᱥᱴᱤᱠ ᱢᱮᱱᱟᱜᱼᱟ ᱱᱤᱛᱚᱜ ᱚᱠᱟᱴᱟᱜ ᱛᱮ ᱵᱷᱤᱰᱤᱭᱳ ᱵᱮᱱᱟᱜ ᱠᱟᱱᱟ, ᱢᱤᱫᱴᱟᱝ ᱢᱟᱭᱤᱠ ᱢᱮᱱᱟᱜᱼᱟ ᱵᱚᱭᱟ ᱵᱟᱭ M1, ᱜᱨᱤᱱ ᱥᱠᱨᱤᱱ ᱢᱮᱱᱟᱜᱼᱟ, ᱢᱤᱫᱴᱟᱝ ᱱᱚᱰᱮ ᱴᱮᱵᱚᱞ ᱞᱮᱠᱟᱱᱟᱜ ᱢᱮᱱᱟᱜᱼᱟ, ᱢᱤᱫᱴᱟᱝ ᱴᱩᱞ ᱢᱮᱱᱟᱜᱼᱟ ᱫᱩᱲᱩᱵ ᱞᱟᱹᱜᱤᱫ, ᱟᱨ ᱵᱟᱥ, ᱪᱮᱫ ᱦᱚᱸ ᱵᱟᱹᱱᱩᱜᱼᱟ᱾ ᱟᱨ ᱢᱤᱫᱴᱟᱝ ᱴᱤ ᱞᱟᱭᱤᱴ ᱢᱮᱱᱟᱜᱼᱟ᱾ ᱤᱱᱟᱹ ᱠᱚ ᱦᱚᱛᱮ ᱛᱮᱜᱮ ᱵᱷᱤᱰᱤᱭᱳᱧ ᱵᱮᱱᱟᱣ ᱮᱫᱟ, ᱵᱟᱥ᱾ ᱟᱨ ᱢᱳᱵᱟᱭᱤᱞ ᱛᱮᱜᱮᱧ ᱮᱰᱤᱴ ᱮᱫᱟ, ᱥᱮ ᱮᱰᱤᱴ ᱤᱧ ᱢᱮᱱᱠᱷᱟᱱ ᱤᱧ ᱞᱮᱯᱴᱚᱯ ᱥᱮ ᱰᱮᱥᱠᱴᱚᱯ ᱛᱮᱦᱚᱸᱧ ᱮᱰᱤᱴ ᱫᱟᱲᱮᱭᱟᱜᱼᱟ, ᱢᱮᱱᱠᱷᱟᱱ ᱚᱱᱟ ᱠᱚᱛᱮ ᱵᱟᱹᱧ ᱮᱰᱤᱴ ᱮᱫᱟ᱾ ᱡᱚᱛᱚ ᱠᱚᱢᱯᱷᱚᱨᱴᱮᱵᱚᱞ ᱤᱧᱤᱧ ᱵᱩᱡᱷᱟᱹᱣᱟ ᱯᱟᱣᱟᱨ ᱰᱟᱭᱨᱮᱠᱴᱚᱨ ᱪᱟᱞᱟᱣ, ᱟᱨ ᱢᱳᱵᱟᱭᱤᱞ ᱨᱮ ᱟᱹᱰᱤ ᱢᱚᱡᱽ ᱪᱟᱞᱟᱜᱼᱟ᱾ ᱚᱱᱟ ᱤᱭᱟᱹᱛᱮ ᱡᱟᱦᱟᱸ ᱴᱷᱮᱡ ᱜᱮ ᱫᱩᱲᱩᱵ ᱠᱟᱛᱮ, ᱚᱠᱟ ᱢᱟ ᱦᱚᱨ ᱨᱮ ᱪᱟᱞᱟᱜ ᱛᱩᱞᱩᱡ, ᱰᱤᱭᱩᱴᱤᱧ ᱪᱟᱞᱟᱜᱼᱟ ᱛᱚ, ᱰᱤᱭᱩᱴᱤ ᱪᱟᱞᱟᱜ ᱛᱩᱞᱩᱡ ᱦᱚᱸ ᱦᱚᱨ ᱨᱮ ᱫᱩᱲᱩᱵ ᱠᱟᱛᱮ ᱤᱧ ᱮᱰᱤᱴ ᱮᱫᱟ ᱚᱱᱟ ᱮᱰᱤᱴᱟᱨ ᱛᱮᱜᱮ᱾ ᱛᱚ ᱴᱷᱤᱠ ᱜᱮᱭᱟ, ᱤᱧᱤᱧ ᱟᱥᱚᱜᱼᱟ ᱡᱮ ᱱᱚᱣᱟ ᱵᱷᱤᱰᱤᱭᱳ ᱛᱮ ᱚᱠᱚᱭ ᱱᱟᱣᱟᱱ ᱤᱭᱩᱴᱤᱭᱩᱵᱟᱨ ᱠᱚ ᱥᱮ ᱤᱭᱩᱴᱤᱭᱩᱵ ᱵᱟᱵᱚᱫ ᱨᱮ ᱡᱟᱦᱟᱱᱟᱜ ᱜᱮᱯᱮ ᱦᱩᱫᱤᱥᱮᱫ ᱛᱟᱦᱮᱱ, ᱯᱟᱥᱮᱡ ᱤᱧ ᱠᱞᱤᱭᱟᱨ ᱟᱠᱟᱫ ᱠᱟᱛᱷᱟ᱾ ᱟᱨ ᱵᱟᱯᱮ ᱵᱩᱡᱷᱟᱹᱣ ᱟᱠᱟᱫ ᱠᱷᱟᱡ ᱫᱚ ᱠᱚᱢᱮᱱᱴ ᱠᱟᱛᱮ ᱯᱮ ᱠᱩᱞᱤ ᱫᱟᱲᱮᱭᱟᱹᱧᱟ, ᱤᱧ ᱚᱱᱟ ᱨᱮᱭᱟᱜ ᱡᱚᱵᱟᱵ ᱡᱟᱹᱨᱩᱲᱤᱧ ᱮᱢᱟ ᱯᱮᱭᱟ᱾ ᱴᱷᱤᱠ ᱜᱮᱭᱟ, ᱛᱚ ᱤᱧ ᱥᱮᱫ ᱠᱷᱚᱱ ᱢᱩᱪᱟᱹᱫ ᱡᱚᱦᱟᱨ, ᱟᱨᱦᱚᱸ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾